ᱫᱮᱞᱟ ᱛᱚᱵᱮ ᱛᱮᱦᱮᱧ ᱵᱚᱱ ᱧᱮᱞᱟ ᱟᱹᱛᱩ ᱴᱷᱤᱠᱟᱹᱱᱟ ᱵᱟᱝ ᱧᱩᱛᱩᱢ ᱴᱷᱤᱠᱟᱹᱱᱟ, ᱡᱟᱦᱟᱸ ᱫᱚᱵᱚᱱ ᱢᱮᱛᱟᱜ ᱠᱟᱱᱟ ᱦᱤᱱᱫᱤ ᱛᱮ ᱱᱟᱢ ᱯᱟᱛᱟ ᱟᱨ ᱤᱝᱞᱤᱥ ᱛᱮᱫᱚ ᱱᱮᱢ ᱮᱰᱨᱮᱥ, ᱟᱨ ᱟᱵᱚ ᱦᱚᱲ ᱛᱮᱫᱚ ᱧᱩᱛᱩᱢ ᱴᱷᱤᱠᱟᱹᱱᱟ ᱵᱚᱱ ᱢᱮᱛᱟᱜᱼᱟ᱾ ᱛᱚᱵᱮ ᱫᱮᱞᱟ ᱚᱱᱟᱜᱮ ᱪᱮᱫ ᱞᱮᱠᱟ ᱵᱚᱱ ᱚᱞᱟ ᱟᱨ ᱪᱮᱫ ᱠᱚᱵᱚᱱ ᱢᱮᱛᱟᱜᱼᱟ, ᱫᱮᱞᱟ ᱛᱷᱚᱲᱟ ᱵᱚᱱ ᱧᱮᱞᱟ ᱥᱠᱨᱤᱱ ᱨᱮ᱾ ᱟᱨ ᱞᱟᱭᱤᱠ, ᱥᱮᱭᱟᱨ, ᱠᱚᱢᱮᱱᱴ ᱫᱚ ᱮᱠᱫᱚᱢ ᱟᱞᱚᱯᱮ ᱦᱤᱲᱤᱧ ᱛᱟᱵᱚᱱᱟ᱾ ᱵᱷᱤᱰᱤᱭᱳ ᱵᱮᱱᱟᱣ ᱞᱟᱹᱜᱤᱫ ᱟᱹᱰᱤ ᱢᱮᱦᱱᱚᱛ ᱞᱟᱜᱟᱜ ᱠᱟᱱᱟ, ᱟᱨ ᱜᱟᱨᱫᱟ ᱩᱰᱟᱹᱣ ᱠᱟᱛᱮ ᱯᱮ ᱥᱮᱭᱟᱨ ᱛᱟᱵᱚᱱᱟ, ᱴᱷᱤᱠ? ᱟᱨ ᱥᱟᱵᱥᱠᱨᱟᱭᱤᱵ ᱠᱟᱛᱮ ᱠᱳᱱᱳ ᱯᱚᱭᱥᱟ ᱦᱚᱸ ᱵᱟᱝ ᱞᱟᱜᱟᱜ ᱠᱟᱱ ᱛᱟᱵᱚᱱᱟ᱾ ᱥᱟᱵᱥᱠᱨᱟᱭᱤᱵ ᱠᱟᱛᱮ ᱱᱳᱴᱤᱯᱷᱤᱠᱮᱥᱚᱱ ᱵᱟᱴᱚᱱ ᱯᱮ ᱫᱟᱵᱟᱣ ᱠᱟᱛᱟ ᱵᱚᱱᱟ, ᱞᱟᱦᱟᱨᱮ ᱱᱟᱣᱟ ᱱᱟᱣᱟ ᱵᱷᱤᱰᱤᱭᱳ ᱧᱟᱢ ᱥᱮ ᱯᱟᱲᱦᱟᱣ ᱞᱟᱹᱜᱤᱫ ᱛᱮ, ᱴᱷᱤᱠ? ᱛᱚ ᱫᱮᱞᱟ ᱛᱚᱵᱮ ᱵᱚᱱ ᱧᱮᱞᱟ᱾ ᱪᱚᱴ ᱨᱮᱧ ᱚᱞ ᱠᱟᱫᱟ ᱧᱩᱛᱩᱢ ᱴᱷᱤᱠᱟᱹᱱᱟ, ᱡᱟᱦᱟᱸ ᱫᱚ ᱱᱮᱢ ᱮᱰᱨᱮᱥ ᱥᱮ ᱱᱟᱢ ᱯᱟᱛᱟ ᱵᱚᱱ ᱢᱮᱛᱟᱜᱼᱟ, ᱴᱷᱤᱠ? ᱱᱚᱰᱮ ᱢᱮᱱᱟᱜᱼᱟ ᱪᱚᱴ ᱨᱮ ᱧᱩᱛᱩᱢ᱾ ᱛᱚ ᱧᱩᱛᱩᱢ ᱫᱚ ᱟᱯᱮᱭᱟᱜ ᱟᱯᱚᱱ ᱟᱯᱚᱱ ᱧᱩᱛᱩᱢ ᱯᱮ ᱚᱞ ᱛᱟᱵᱚᱱᱟ, ᱡᱟᱦᱟᱸ ᱜᱮ᱾ ᱱᱚᱰᱮ ᱫᱚᱧ ᱚᱞ ᱠᱟᱫᱟ ᱨᱟᱢ ᱢᱟᱱᱰᱤ, ᱴᱷᱤᱠ, ᱢᱟᱨᱟᱝᱰᱤ᱾ ᱩᱥᱠᱮ ᱵᱟᱫ ᱦᱤᱡᱩᱜ ᱠᱟᱱ ᱛᱟᱵᱚᱱᱟ ᱟᱹᱛᱩ, ᱥᱮ ᱡᱟᱦᱟᱸ ᱠᱚᱨᱮ ᱫᱚ ᱟᱛᱳ ᱦᱚᱸᱠᱚ ᱢᱮᱱ ᱜᱮᱭᱟ, ᱤᱧ ᱫᱚ ᱟᱹᱛᱩᱧ ᱚᱞ ᱠᱟᱫᱟ, ᱴᱷᱤᱠ? ᱡᱟᱦᱟᱸ ᱠᱚᱨᱮ ᱫᱚ ᱡᱟᱦᱟᱸᱭ ᱡᱩᱫᱤ ᱯᱮ ᱚᱞ ᱠᱷᱟᱡ ᱟᱛᱳ, ᱛᱚ ᱟᱯᱮ ᱞᱮᱠᱟ ᱯᱮ ᱚᱞᱟ, ᱴᱷᱤᱠ? ᱟᱹᱛᱩᱧ ᱚᱞ ᱠᱟᱫᱟ᱾ ᱟᱹᱛᱩ ᱚᱠᱟ ᱨᱮ ᱠᱟᱱ ᱛᱟᱯᱮᱭᱟ, ᱱᱚᱰᱮ ᱠᱚ ᱚᱞ ᱛᱟᱯᱮᱭᱟ, ᱴᱷᱤᱠ? ᱟᱹᱛᱩ, ᱴᱷᱤᱠ? ᱱᱚᱰᱮ ᱚᱞ ᱢᱮᱱᱟᱜᱼᱟ ᱯᱚᱧᱪᱟᱭᱮᱛ᱾ ᱯᱚᱧᱪᱟᱭᱮᱛ ᱫᱚ ᱯᱚᱧᱪᱟᱭᱮᱛ ᱜᱮᱵᱚᱱ ᱢᱮᱛᱟᱜᱼᱟ, ᱚᱠᱟᱨᱮ ᱯᱚᱧᱪᱟᱭᱮᱛ ᱠᱟᱱ ᱛᱟᱯᱮᱭᱟ ᱱᱤᱡᱮ ᱱᱤᱡᱮ ᱯᱮ ᱚᱞᱟ, ᱴᱷᱤᱠ? ᱛᱟᱨᱯᱚᱨᱮ ᱚᱞ ᱢᱮᱱᱟᱜᱼᱟ ᱰᱟᱠᱮᱛ ᱜᱟᱲ, ᱡᱟᱦᱟᱸ ᱫᱚᱵᱚᱱ ᱢᱮᱛᱟᱜ ᱠᱟᱱᱟ ᱰᱟᱠ ᱜᱷᱚᱨ ᱵᱟᱝ ᱯᱳᱥᱴ ᱚᱯᱷᱤᱥ, ᱚᱱᱟ ᱫᱚ ᱟᱵᱚ ᱫᱚ ᱰᱟᱠᱮᱛ ᱜᱟᱲ ᱵᱚᱱ ᱢᱮᱛᱟᱜᱼᱟ, ᱴᱷᱤᱠ? ᱚᱠᱟ ᱨᱮ ᱠᱟᱱ ᱛᱟᱯᱮᱭᱟ ᱰᱟᱠᱮᱛ ᱜᱟᱲ, ᱚᱠᱟ ᱨᱮ ᱠᱟᱱ ᱛᱟᱯᱮᱭᱟ ᱰᱟᱠ ᱚᱲᱟᱜ, ᱚᱸᱰᱮ ᱠᱚ ᱚᱞᱟ, ᱴᱷᱤᱠ? ᱛᱟᱨᱯᱚᱨᱮ ᱚᱞ ᱢᱮᱱᱟᱜᱼᱟ ᱵᱚᱱᱚᱛ᱾ ᱵᱚᱱᱚᱛ ᱫᱚ ᱟᱵᱚ ᱫᱚ ᱪᱮᱫ ᱵᱚᱱ ᱢᱮᱛᱟᱜᱼᱟ? ᱯᱨᱚᱠᱷᱚᱸᱰ, ᱡᱟᱦᱟᱸ ᱵᱚᱱ ᱢᱮᱛᱟᱜ ᱠᱟᱱᱟ ᱵᱞᱚᱠ, ᱴᱷᱤᱠ? ᱚᱱᱟ ᱫᱚ ᱟᱵᱚ ᱫᱚ ᱵᱚᱱᱚᱛ, ᱴᱷᱤᱠ? ᱵᱚᱱᱚᱛ ᱢᱟᱱᱮ ᱯᱨᱚᱠᱷᱚᱸᱰ᱾ ᱛᱚ ᱱᱚᱰᱮᱧ ᱚᱞ ᱠᱟᱫᱟ ᱡᱮᱢᱚᱱ ᱢᱮᱱᱟᱜᱼᱟ ᱵᱚᱱᱚᱛ ᱢᱟᱱᱮ ᱠᱩᱸᱰᱟᱹᱭ, ᱠᱩᱸᱰᱟᱹᱭ ᱵᱚᱱᱚᱛ ᱠᱟᱱ ᱛᱟᱵᱚᱱᱟ, ᱠᱩᱸᱰᱟᱹᱭ ᱟᱵᱚᱣᱟᱜ ᱯᱨᱚᱠᱷᱚᱸᱰ ᱠᱟᱱ ᱛᱟᱵᱚᱱᱟ, ᱚᱱᱟᱛᱮ ᱱᱚᱰᱮ ᱠᱩᱸᱰᱟᱹᱭ ᱤᱧ ᱚᱞ ᱠᱟᱫᱟ, ᱴᱷᱤᱠ? ᱛᱟᱨᱯᱚᱨᱮ ᱚᱞ ᱢᱮᱱᱟᱜᱼᱟ ᱛᱚᱞᱯᱤᱲ᱾ ᱛᱚᱞᱯᱤᱲ ᱫᱚ ᱪᱮᱫ ᱠᱚ ᱢᱮᱛᱟᱜᱼᱟ? ᱛᱚᱞᱯᱤᱲ ᱫᱚ ᱛᱷᱟᱱᱟ, ᱴᱷᱤᱠ? ᱯᱩᱞᱤᱥ ᱥᱴᱮᱥᱚᱱ, ᱡᱟᱦᱟᱸ ᱫᱚ ᱛᱚᱞᱯᱤᱲ, ᱴᱷᱤᱠ? ᱛᱟᱨᱯᱚᱨᱮ ᱢᱮᱱᱟᱜᱼᱟ ᱦᱚᱱᱚᱛ᱾ ᱦᱚᱱᱚᱛ ᱫᱚ ᱠᱟᱱᱟ ᱪᱮᱫ? ᱡᱮᱞᱟ᱾ ᱚᱠᱟ ᱨᱮ ᱠᱟᱱᱟ? ᱡᱟᱢᱛᱟᱲᱟ᱾ ᱛᱚ ᱡᱟᱢᱛᱟᱲᱟᱧ ᱚᱞ ᱠᱟᱫᱟ, ᱴᱷᱤᱠ? ᱛᱟᱨᱯᱚᱨᱮᱧ ᱚᱞ ᱠᱟᱫᱟ ᱛᱚᱞᱞᱟᱴ᱾ ᱛᱚᱞᱞᱟᱴ ᱫᱚ ᱪᱮᱫ ᱵᱚᱱ ᱢᱮᱛᱟᱜᱼᱟ? ᱥᱟᱵ ᱰᱤᱵᱤᱡᱚᱱ, ᱡᱟᱦᱟᱸ ᱦᱤᱱᱫᱤ ᱛᱮᱫᱚ ᱩᱯᱢᱚᱱᱰᱚᱞ ᱠᱚ ᱢᱮᱛᱟᱜᱼᱟ᱾ ᱰᱤᱵᱤᱡᱚᱱ ᱢᱟᱱᱮ ᱢᱟᱛᱵᱷᱮᱫ, ᱵᱷᱟᱜᱽ, ᱛᱚᱦᱥᱤᱞ, ᱰᱤᱵᱤᱡᱚᱱ, ᱴᱷᱤᱠ? ᱚᱱᱟ ᱠᱚᱨᱮ ᱡᱮᱢᱚᱱ ᱠᱳᱨᱴ ᱞᱮᱠᱟᱱᱟᱜ ᱠᱟᱹᱢᱤ ᱦᱩᱭᱩᱜᱼᱟ᱾ ᱡᱮᱢᱚᱱ ᱡᱟᱢᱛᱟᱲᱟ ᱨᱮ ᱢᱮᱱᱟᱜᱼᱟ, ᱡᱟᱢᱛᱟᱲᱟ ᱟᱸᱡᱚᱢ ᱠᱟᱫᱟ, ᱛᱚᱞᱞᱟᱴ ᱢᱟᱱᱮ ᱥᱟᱵ ᱰᱤᱵᱷᱤᱡᱚᱱ, ᱩᱯᱢᱚᱱᱰᱚᱞ, ᱴᱷᱤᱠ, ᱡᱟᱢᱛᱟᱲᱟ᱾ ᱩᱥᱠᱮ ᱵᱟᱫ ᱢᱮᱱᱟᱜᱼᱟ ᱯᱚᱱᱚᱛ, ᱯᱚᱱᱚᱛ ᱢᱟᱱᱮ ᱨᱟᱡᱽᱡᱚ, ᱥᱴᱮᱴ, ᱴᱷᱤᱠ᱾ ᱯᱚᱱᱚᱛ ᱚᱠᱟᱨᱮ? ᱡᱷᱟᱲᱠᱷᱚᱸᱰ, ᱛᱚ ᱡᱷᱟᱲᱠᱷᱚᱸᱰ ᱤᱧ ᱚᱞ ᱠᱟᱫᱟ, ᱴᱷᱤᱠ᱾ ᱩᱥᱠᱮ ᱵᱟᱫ ᱤᱧ ᱚᱞ ᱠᱟᱫᱟ, ᱢᱩᱪᱟᱹᱫ ᱨᱮ ᱢᱮᱱᱟᱜᱼᱟ ᱫᱤᱥᱚᱢ᱾ ᱛᱚ ᱫᱤᱥᱚᱢ ᱫᱚ ᱟᱵᱚ ᱫᱚ ᱵᱷᱟᱨᱚᱛ ᱫᱤᱥᱚᱢ, ᱛᱚ ᱵᱷᱟᱨᱚᱛ ᱫᱤᱥᱚᱢ ᱫᱚ ᱟᱵᱚ ᱫᱚ ᱢᱮᱛᱟᱜᱼᱟ ᱥᱤᱧᱚᱛ᱾ ᱛᱚ ᱥᱤᱧᱚᱛ ᱤᱧ ᱚᱞ ᱠᱟᱫᱟ, ᱫᱤᱥᱚᱢ ᱟᱵᱚᱣᱟᱜ ᱥᱤᱧᱚᱛ, ᱴᱷᱤᱠ᱾ ᱢᱟ ᱛᱚᱵᱮ ᱱᱚᱰᱮ ᱜᱮ ᱢᱩᱪᱟᱹᱫ ᱮᱱᱟ ᱱᱚᱣᱟ ᱵᱷᱤᱰᱤᱭᱳ ᱫᱚ᱾